ᱯᱮᱥᱮ, ᱧᱮᱞᱮ ᱯᱮᱥᱮ, ᱢᱟᱨᱟ ᱞᱮᱠᱟᱢ ᱥᱟᱡᱟᱠᱟᱱ᱾ ᱠᱩᱲᱤ ᱠᱟᱱᱟᱢ ᱥᱮᱢ ᱵᱤᱡᱽᱞᱤ ᱠᱟᱱᱟ? ᱧᱮᱞᱮ ᱯᱮᱥᱮ, ᱧᱮᱞᱮ ᱯᱮᱥᱮ, ᱢᱟᱨᱟ ᱞᱮᱠᱟᱢ ᱥᱟᱡᱟᱠᱟᱱ᱾ ᱠᱩᱲᱤ ᱠᱟᱱᱟᱢ ᱥᱮᱢ ᱵᱤᱡᱽᱞᱤ ᱠᱟᱱᱟ? ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱳᱠᱮ᱾ ᱛᱚ ᱱᱤᱭᱟᱹ ᱵᱷᱤᱰᱤᱭᱳ ᱨᱮ ᱡᱟᱦᱟᱸ ᱯᱚᱭᱥᱟ ᱠᱷᱚᱨᱪᱟ ᱠᱟᱫᱟ ᱩᱱᱤ ᱫᱚ ᱥᱟᱱᱛᱷᱟᱞ ᱥᱤᱨᱤᱡᱽ, ᱳᱠᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫ ᱛᱟᱵᱚᱱᱟ ᱩᱱᱤ ᱫᱚ ᱠᱟᱱᱟᱭᱟ ᱦᱟᱸᱥᱫᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱥᱮᱨᱮᱧ ᱚᱞ ᱠᱟᱫ ᱛᱟᱵᱚᱱᱟ ᱩᱱᱠᱤᱱ ᱫᱚ ᱥᱩᱢᱮᱥ ᱢᱟᱨᱟᱱᱰᱤ, ᱥᱩᱢᱮᱞ ᱢᱟᱨᱟᱱᱰᱤ, ᱟᱨ ᱦᱤᱨᱳ ᱞᱮᱠᱟᱛᱮ ᱧᱮᱞ ᱩᱱᱠᱤᱱ ᱫᱚ ᱠᱟᱱᱟ ᱠᱤᱱ ᱤᱞᱤᱭᱟᱥ ᱢᱟᱨᱟᱱᱰᱤ ᱟᱨ ᱢᱟᱨᱤᱭᱟᱢ ᱦᱮᱢᱵᱨᱚᱢ, ᱳᱠᱮ᱾ ᱟᱨ ᱱᱤᱛᱚᱜ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱥᱨᱮᱭᱟ ᱦᱟᱸᱥᱫᱟ, ᱟᱨ ᱡᱟᱦᱟᱸᱭ ᱵᱟᱱᱟᱢ ᱠᱟᱫ ᱛᱟᱵᱚᱱᱟ ᱩᱱᱠᱤᱱ ᱫᱚ ᱢᱟᱭ ᱯᱨᱤᱛᱚᱥ ᱢᱩᱨᱢᱩ, ᱳᱠᱮ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮᱫ ᱯᱮ ᱛᱚ ᱦᱚᱸᱜᱼᱚ ᱱᱤᱭᱟᱹ ᱪᱮᱱᱮᱞ ᱛᱟᱛᱮ ᱪᱮᱱᱮᱞ ᱥᱟᱵᱥᱠᱨᱟᱭᱤᱵ, ᱯᱷᱨᱤ ᱵᱷᱤᱰᱤᱭᱳ ᱧᱮᱞ ᱠᱚ ᱯᱚᱭᱥᱟ ᱵᱟᱝ, ᱳᱠᱮ᱾ ᱧᱮᱞᱮ ᱯᱮᱥᱮ, ᱧᱮᱞᱮ ᱯᱮᱥᱮ, ᱢᱟᱨᱟ ᱞᱮᱠᱟᱢ ᱥᱟᱡᱟᱠᱟᱱ᱾ ᱠᱩᱲᱤ ᱠᱟᱱᱟᱢ ᱥᱮᱢ ᱵᱤᱡᱽᱞᱤ ᱠᱟᱱᱟ? ᱧᱮᱞᱮ ᱯᱮᱥᱮ, ᱧᱮᱞᱮ ᱯᱮᱥᱮ, ᱢᱟᱨᱟ ᱞᱮᱠᱟᱢ ᱥᱟᱡᱟᱠᱟᱱ᱾ ᱠᱩᱲᱤ ᱠᱟᱱᱟᱢ ᱥᱮᱢ ᱵᱤᱡᱽᱞᱤ ᱠᱟᱱᱟ?